ᱟᱹᱞᱤᱧ ᱫᱚ ᱥᱮᱠᱷᱚᱨ ᱪᱚᱱᱫᱨᱚ ᱢᱟᱦᱞᱤ, ᱵᱤᱥᱩᱭ ᱵᱞᱚᱠ, ᱢᱚᱭᱩᱨᱵᱷᱚᱸᱡᱽ ᱰᱤᱥᱴᱨᱤᱠᱴ, ᱳᱰᱤᱥᱟ ᱠᱷᱚᱱ᱾ ᱟᱫᱚ ᱜᱚᱢᱠᱮ, ᱛᱮᱦᱮᱧ ᱵᱤᱥᱩᱭ ᱵᱞᱚᱠ ᱨᱮ ᱡᱟᱦᱟᱸ ᱞᱮᱠᱟ ᱛᱮᱦᱮᱧ ᱱᱤᱛᱚᱜ ᱱᱚᱣᱟ ᱡᱟᱭᱜᱟ ᱨᱮᱵᱚᱱ ᱧᱮᱞᱮᱜᱼᱟ, ᱟᱭᱢᱟ ᱥᱟᱡᱟᱣ ᱥᱟᱯᱲᱟᱣ ᱧᱮᱞᱚᱜᱚᱜ ᱠᱟᱱ ᱛᱟᱦᱮᱸᱫ, ᱪᱮᱫᱟᱜ ᱱᱚᱝᱠᱟᱱᱟᱜ ᱧᱮᱞᱚᱜ ᱠᱟᱱ ᱛᱟᱦᱮᱸᱫ, ᱪᱮᱫ ᱠᱷᱟᱹᱛᱤᱨ ᱛᱮᱦᱮᱧ ᱱᱚᱰᱮ ᱪᱮᱫ ᱦᱩᱭᱩᱜᱚᱜ ᱠᱟᱱ ᱛᱟᱦᱮᱸᱫ, ᱱᱚᱣᱟ ᱠᱚ ᱡᱩᱫᱤ ᱠᱷᱟᱴᱚ ᱠᱟᱛᱷᱟ ᱵᱤᱱ ᱞᱟᱹᱭᱟ᱾ ᱟᱹᱰᱤ ᱟᱹᱰᱤ ᱥᱟᱨᱦᱟᱣ᱾ ᱯᱩᱭᱞᱩ ᱨᱮᱢᱟ ᱡᱟᱦᱳ ᱛᱮᱦᱮᱧ ᱟᱹᱵᱤᱱ ᱯᱟᱥᱴᱟ ᱥᱮᱫ ᱠᱷᱚᱱᱟᱜ ᱛᱮᱦᱮᱧ ᱱᱚᱣᱟ ᱡᱤᱱᱤᱥ ᱪᱤᱛᱟᱹᱨ ᱫᱤᱥᱚᱢ ᱦᱚᱲ ᱛᱟᱞᱟᱨᱮ ᱧᱮᱞ ᱫᱟᱲᱮᱭᱟᱜᱼᱟ ᱠᱚ ᱡᱮ ᱛᱮᱦᱮᱧ ᱥᱨᱤᱢᱟ ᱯᱷᱟᱣᱩᱱᱰᱮᱥᱚᱱ ᱨᱮᱱᱟᱝ ᱢᱤᱫᱴᱤᱡ ᱨᱤᱡᱤᱱᱟᱞ ᱚᱯᱷᱤᱥ ᱵᱚᱱ ᱩᱫᱽᱜᱷᱟᱴᱚᱱ ᱠᱮᱜᱼᱟ, ᱥᱟᱶᱛᱮ ᱵᱷᱚᱸᱡᱽ ᱠᱷᱮᱨᱣᱟᱲ ᱡᱩᱢᱤᱫ ᱨᱮᱱᱟᱝ ᱦᱚᱸ ᱜᱮ ᱢᱤᱫᱴᱤᱡ ᱚᱯᱷᱤᱥ ᱛᱮᱦᱮᱧ ᱵᱚᱱ ᱤᱱᱟᱜᱨᱮᱥᱚᱱ ᱠᱮᱜᱼᱟ᱾ ᱟᱨ ᱚᱱᱟ ᱤᱫᱤ ᱠᱟᱛᱮ ᱛᱮᱦᱮᱧᱟᱜ ᱱᱚᱣᱟ ᱱᱟᱦᱟᱜ ᱥᱟᱡᱽ ᱥᱟᱯᱲᱟᱣ ᱫᱚ᱾ ᱟᱨ ᱟᱵᱚ ᱵᱷᱚᱸᱡᱽ ᱠᱷᱮᱨᱣᱟᱲ ᱡᱩᱢᱤᱫ ᱨᱮᱱ ᱡᱟᱦᱟᱸ ᱛᱤᱱᱟᱹᱜ ᱜᱮ ᱠᱟᱹᱢᱤᱭᱟᱹ ᱠᱚᱲᱟ ᱠᱚ ᱢᱮᱱᱟᱜ ᱟᱠᱟᱫ ᱠᱚᱣᱟ, ᱟᱭᱢᱟ, ᱥᱟᱱᱟᱢ ᱦᱚᱲ ᱜᱮᱠᱚ ᱦᱮᱡ ᱥᱮᱴᱮᱨ ᱟᱠᱟᱱᱟ᱾ ᱟᱫᱚ ᱜᱚᱢᱠᱮ, ᱛᱮᱦᱮᱧ ᱪᱮᱫ ᱞᱮᱠᱟᱱᱟᱜ ᱟᱥᱟ ᱫᱚᱦᱚ ᱠᱟᱱᱟ? ᱛᱮᱦᱮᱧ ᱱᱚᱰᱮ ᱵᱨᱟᱧᱪ ᱵᱮᱱᱟᱣ ᱛᱟᱭᱚᱢ ᱪᱮ ᱛᱮᱦᱮᱧ ᱱᱚᱰᱮ ᱪᱟᱸᱜᱟ ᱵᱮᱱᱟᱣ ᱛᱟᱭᱚᱢ ᱚᱠᱟ ᱞᱮᱠᱟᱱᱟᱜ ᱥᱩᱵᱤᱫᱷᱟ ᱠᱚ ᱦᱚᱲ ᱴᱷᱮᱱ ᱥᱮᱴᱮᱨᱚᱜᱼᱟ? ᱛᱤᱱ ᱦᱚᱲ ᱱᱚᱣᱟ ᱠᱚᱨᱮ ᱵᱚᱱ ᱞᱟᱵᱷ ᱵᱚᱱ ᱥᱮᱴᱮᱨ ᱟᱠᱚᱣᱟ ᱢᱮᱱᱛᱮ ᱩᱭᱦᱟᱹᱨ ᱵᱷᱟᱵᱽᱱᱟ ᱫᱚᱦᱚ ᱠᱟᱱᱟ? ᱟᱹᱰᱤ ᱵᱮᱥ ᱠᱟᱛᱷᱟ ᱠᱩᱠᱞᱤ ᱵᱤᱱ ᱫᱚᱦᱚ ᱠᱮᱜᱼᱟ᱾ ᱯᱩᱭᱞᱩ ᱨᱮᱢᱟ ᱱᱚᱣᱟ ᱨᱚᱲ ᱥᱟᱱᱟ ᱞᱤᱧᱟ ᱡᱮ ᱛᱮᱦᱮᱧ ᱱᱚᱣᱟ ᱯᱷᱟᱣᱩᱱᱰᱮᱥᱚᱱ ᱟᱨ ᱵᱟᱝ ᱵᱷᱚᱸᱡᱽ ᱠᱷᱮᱨᱣᱟᱲ ᱡᱩᱢᱤᱫ ᱜᱟᱶᱛᱟ ᱨᱮᱱᱟᱝ ᱡᱮ ᱚᱯᱷᱤᱥ ᱛᱮᱦᱮᱧ ᱟᱵᱚ ᱱᱚᱰᱮ ᱵᱚᱱ ᱧᱮᱞ ᱫᱟᱲᱮᱭᱟᱜ ᱠᱟᱱᱟ, ᱱᱚᱣᱟ ᱫᱚ ᱢᱤᱫᱴᱤᱡ ᱥᱳᱥᱤᱭᱟᱞ ᱨᱤᱞᱮᱴᱮᱰ ᱚᱯᱷᱤᱥ ᱠᱟᱱᱟ, ᱡᱟᱦᱟᱸ ᱵᱚᱱ ᱨᱚᱲᱮᱫᱼᱟ ᱥᱟᱢᱟᱡᱤᱠ ᱥᱮᱪᱪᱷᱟᱥᱮᱵᱤ ᱠᱨᱩᱛ ᱥᱚᱝᱜᱚᱴᱷᱚᱱ ᱠᱟᱱᱟ᱾ ᱟᱨ ᱱᱚᱣᱟ ᱢᱟᱫᱽᱫᱷᱚᱢ ᱛᱮ ᱟᱵᱚ ᱥᱟᱱᱟᱢ ᱞᱮᱠᱟᱱᱟᱜ ᱥᱩᱵᱤᱫᱷᱟ ᱟᱵᱚ ᱟᱹᱛᱩ ᱫᱤᱥᱚᱢ ᱨᱤᱱᱤᱡ ᱦᱚᱲ ᱠᱚᱴᱷᱮᱱ ᱵᱚᱱ ᱥᱮᱴᱮᱨ ᱫᱟᱲᱮᱭᱟᱜᱼᱟ᱾ ᱢᱟᱱᱮ ᱱᱚᱱ ᱯᱚᱞᱤᱴᱤᱠᱟᱞ ᱣᱤᱝ ᱛᱮ ᱱᱚᱣᱟ ᱠᱟᱹᱢᱤ ᱛᱟᱵᱚᱱ ᱦᱩᱭᱩᱜᱼᱟ᱾ ᱟᱨ ᱱᱚᱣᱟ ᱨᱮᱱᱟᱝ ᱫᱤᱥ ᱦᱩᱫᱤᱥ ᱫᱚ ᱟᱹᱰᱤ ᱥᱚᱨᱚᱥ ᱜᱮᱭᱟ᱾ ᱟᱨ ᱥᱩᱨ ᱫᱤᱱ ᱨᱮᱵᱚᱱ ᱵᱟᱲᱟᱭ ᱫᱟᱲᱮᱭᱟᱜᱼᱟ ᱱᱚᱣᱟ ᱨᱮᱱᱟᱝ ᱠᱟᱹᱢᱤ, ᱵᱟᱨᱭᱟ ᱯᱮᱭᱟ ᱦᱟᱴ ᱢᱟᱲᱟᱝ ᱨᱮ ᱡᱟᱦᱟᱸ ᱪᱤᱛᱟᱹᱨ ᱠᱚ ᱧᱮᱞ ᱫᱟᱲᱮᱭᱟᱜ ᱠᱟᱱᱟ ᱯᱮ, ᱡᱮ ᱯᱩᱭᱞᱩ ᱨᱮᱢᱟ ᱦᱩᱭᱩᱜ ᱠᱟᱱᱟ ᱱᱚᱣᱟ ᱡᱮ ᱢᱤᱫᱴᱤᱡ ᱨᱮᱸᱜᱮᱡ ᱚᱨᱮᱡ ᱜᱤᱫᱽᱨᱟᱹ ᱠᱚ ᱵᱟᱠᱷᱨᱟ ᱡᱮ ᱮᱡᱩᱠᱮᱥᱚᱱ ᱥᱮᱠᱴᱚᱨ ᱨᱮᱱᱟᱝ ᱯᱷᱳᱠᱟᱥ ᱟᱠᱟᱱᱟ, ᱟᱨ ᱥᱟᱶᱛᱮ ᱵᱮᱨᱳᱡᱽᱜᱟᱨ ᱨᱮᱱᱟᱝ ᱡᱮ ᱢᱤᱫᱴᱤᱡ ᱛᱮᱦᱮᱧ ᱢᱩᱫᱽᱫᱟ ᱨᱟᱠᱟᱵ ᱟᱠᱟᱱᱟ ᱟᱵᱚ ᱫᱤᱥᱚᱢ ᱨᱮ, ᱡᱮ ᱚᱞ ᱯᱟᱲᱦᱟᱣ ᱥᱤᱠᱷᱱᱟᱹᱛ ᱠᱟᱛᱮ ᱨᱮᱦᱚᱸ, ᱢᱟᱨᱟᱝ ᱢᱟᱨᱟᱝ ᱰᱤᱜᱽᱨᱤ ᱦᱟᱥᱚᱞ ᱠᱟᱛᱮ ᱨᱮᱦᱚᱸ ᱢᱮᱱᱠᱷᱟᱱ ᱪᱟᱹᱠᱨᱤ ᱵᱟᱹᱠᱨᱤ ᱵᱟᱹᱱᱩᱜᱼᱟ᱾ ᱢᱮᱱᱠᱷᱟᱱ ᱛᱮᱦᱮᱧ ᱱᱚᱣᱟ ᱥᱨᱤᱢᱟ ᱯᱷᱟᱣᱩᱱᱰᱮᱥᱚᱱ ᱯᱟᱥᱴᱟ ᱥᱮᱫ ᱠᱷᱚᱱ ᱢᱤᱫᱴᱤᱡ ᱠᱨᱟᱣᱩᱰ ᱯᱷᱟᱱᱰᱤᱝ ᱢᱟᱫᱽᱫᱷᱚᱢ ᱛᱮ ᱢᱤᱫᱴᱤᱡ ᱥᱳᱨᱥ ᱚᱯᱷ ᱤᱱᱠᱚᱢ ᱟᱵᱚ ᱵᱚᱱ ᱡᱮᱱᱟᱨᱮᱴ ᱫᱟᱲᱮᱭᱟᱜᱼᱟ, ᱟᱨ ᱥᱟᱶᱛᱮ ᱱᱤᱡᱮ ᱦᱚᱸ ᱵᱟᱨ ᱯᱩᱭᱥᱟᱹ ᱨᱳᱡᱽᱜᱟᱨ ᱥᱟᱶᱛᱮ ᱚᱱᱟ ᱨᱮᱱᱟᱜ ᱢᱤᱫᱴᱤᱡ ᱦᱮᱞᱯᱤᱝ ᱨᱤᱞᱮᱴᱮᱰ ᱠᱟᱛᱮ ᱦᱚᱲ ᱢᱤᱫᱴᱤᱡ ᱥᱳᱨᱥ ᱚᱯᱷ ᱤᱱᱠᱚᱢ ᱟᱵᱚ ᱵᱚᱱ ᱮᱢ ᱫᱟᱲᱮᱭᱟᱠᱚᱣᱟ᱾ ᱟᱨ ᱥᱟᱱᱟᱢ ᱫᱤᱥᱚᱢ ᱦᱚᱲ ᱠᱚ ᱱᱚᱣᱟ ᱵᱟᱞᱮ ᱥᱟᱠᱟᱢ ᱥᱟᱶᱛᱮ ᱵᱤᱰᱤ ᱰᱤᱡᱤᱴᱟᱞ ᱞᱟᱭᱤᱵᱷ ᱨᱮ ᱟᱹᱵᱤᱱᱟᱜ ᱠᱟᱛᱷᱟ ᱠᱚ ᱟᱸᱡᱚᱢᱮᱫ ᱛᱟᱦᱮᱱ, ᱫᱤᱥᱚᱢ ᱦᱚᱲ ᱠᱚ ᱞᱟᱹᱜᱤᱫ ᱚᱠᱟ ᱞᱮᱠᱟ ᱵᱮᱣᱨᱟ ᱛᱟᱦᱮᱱᱟ? ᱟᱹᱞᱤᱧ ᱱᱚᱣᱟ ᱨᱚᱲ ᱥᱟᱱᱟ ᱞᱤᱧᱟ ᱡᱮ ᱥᱟᱱᱟᱢ ᱞᱮᱠᱟᱱ ᱦᱚᱲ ᱱᱚᱣᱟ ᱛᱮᱦᱮᱧ ᱠᱷᱚᱵᱚᱨ ᱟᱸᱡᱚᱢ ᱠᱟᱛᱮ ᱡᱮ ᱟᱠᱚ ᱦᱚᱸᱠᱚ ᱦᱮᱡ ᱢᱟᱲᱟᱝᱚᱜ ᱢᱟ, ᱡᱮ ᱟᱵᱚ ᱥᱳᱥᱟᱭᱴᱤ ᱨᱮᱱᱟᱜ ᱡᱟᱦᱟᱸ ᱛᱤᱱᱟᱹᱜ ᱜᱮ ᱢᱤᱫᱴᱤᱡ ᱤᱱᱴᱮᱨᱤᱭᱟᱨ ᱮᱨᱤᱭᱟ ᱨᱮᱱᱟᱜ ᱡᱟᱦᱟᱸ ᱛᱤᱱᱟᱹᱜ ᱜᱮ ᱯᱨᱚᱵᱞᱮᱢ ᱤᱥᱩ ᱢᱮᱱᱟᱜ ᱟᱠᱟᱫ ᱜᱮᱭᱟ, ᱚᱱᱟ ᱡᱚᱛᱚ ᱵᱚᱱ ᱥᱟᱵ ᱨᱟᱠᱟᱵ ᱢᱟ ᱟᱨ ᱠᱩᱨᱩᱢᱩᱴᱩ ᱡᱚᱛᱚ ᱦᱚᱲ ᱢᱤᱫ ᱦᱚᱲ ᱟᱨ ᱢᱤᱫ ᱦᱚᱲ ᱜᱚᱲᱚ ᱥᱚᱯᱚᱦᱚᱫ ᱮᱢ ᱠᱟᱛᱮ ᱠᱟᱹᱢᱤ ᱦᱚᱨᱟ ᱵᱚᱱ ᱢᱟᱲᱟᱝ ᱢᱟ ᱢᱮᱱᱛᱮ ᱟᱹᱞᱤᱧ ᱞᱤᱧ ᱟᱥᱟᱭᱮᱫᱼᱟ᱾ ᱥᱟᱱᱟᱢ ᱦᱚᱲ ᱴᱷᱮᱱ ᱠᱷᱚᱱ ᱜᱮ ᱤᱱᱟᱹ ᱜᱮᱞᱤᱧ ᱟᱨᱫᱟᱥᱚᱜ ᱠᱟᱱᱟ ᱟᱨ ᱱᱮᱦᱚᱨ ᱦᱚᱸᱞᱤᱧ ᱫᱚᱦᱚᱭᱮᱫᱼᱟ᱾ ᱥᱟᱱᱟᱢ ᱠᱚ ᱡᱚᱦᱟᱨ᱾ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱥᱟᱨᱚᱥᱠᱚᱬᱟ ᱵᱚᱱᱚᱛ ᱟᱹᱛᱩ ᱰᱩᱝᱜᱽᱨᱤᱰᱤ, ᱟᱹᱞᱤᱧ ᱧᱩᱛᱩᱢ ᱯᱷᱩᱨᱢᱟᱞ ᱦᱟᱸᱥᱫᱟ, ᱵᱷᱚᱸᱡᱽ ᱠᱷᱮᱨᱣᱟᱲ ᱡᱩᱢᱤᱫ ᱯᱨᱮᱥᱤᱰᱮᱱᱴ ᱠᱟᱱᱟᱞᱤᱧ᱾ ᱜᱚᱢᱠᱮ, ᱛᱮᱦᱮᱧ ᱱᱚᱣᱟ ᱵᱤᱥᱩᱭ ᱵᱟᱡᱟᱨ ᱨᱮ ᱛᱮᱦᱮᱧ ᱪᱮᱫ ᱞᱮᱠᱟᱱᱟᱜ ᱠᱟᱹᱢᱤ ᱦᱚᱨᱟ ᱥᱟᱯᱲᱟᱣ ᱞᱮᱱᱟ? ᱛᱮᱦᱮᱧ ᱱᱚᱰᱮ ᱟᱭᱢᱟ ᱞᱮᱠᱟᱱᱟᱜ ᱥᱟᱡᱟᱣ ᱥᱟᱯᱲᱟᱣ ᱧᱮᱞᱚᱜᱚᱜ ᱠᱟᱱ ᱛᱟᱦᱮᱸᱫ, ᱪᱮᱫ ᱞᱮᱠᱟᱱᱟᱜ ᱵᱮᱣᱨᱟ ᱛᱟᱦᱮᱸ ᱠᱟᱱᱟ? ᱥᱟᱱᱟᱢ ᱫᱤᱥᱚᱢ ᱦᱚᱲ ᱠᱚ ᱛᱟᱞᱟ ᱨᱮ ᱠᱷᱟᱴᱚ ᱠᱟᱛᱷᱟ ᱵᱮᱱ ᱞᱟᱹᱭᱟ᱾ ᱟᱹᱰᱤ ᱱᱟᱯᱟᱭ ᱠᱩᱠᱞᱤ ᱠᱟᱱᱟ᱾ ᱡᱟᱭᱦᱳᱠ, ᱛᱮᱦᱮᱧ ᱟᱵᱚ ᱱᱚᱣᱟ ᱥᱨᱤ ᱢᱟ ᱨᱚᱴᱤ ᱵᱮᱝᱠ ᱯᱷᱟᱣᱩᱱᱰᱮᱥᱚᱱ ᱠᱷᱚᱱᱟᱜ ᱟᱨ ᱵᱟᱝ ᱵᱷᱚᱸᱡᱽ ᱠᱷᱮᱨᱣᱟᱲ ᱡᱩᱢᱤᱫ ᱯᱟᱦᱴᱟ ᱥᱮᱫ ᱠᱷᱚᱱᱟᱜ, ᱜᱟᱶᱛᱟ ᱠᱷᱚᱱᱟᱜ ᱛᱮᱦᱮᱧ ᱟᱵᱚ ᱵᱤᱥᱩᱭ ᱵᱞᱚᱠ ᱨᱮ ᱢᱤᱫᱴᱤᱡ ᱛᱮᱦᱮᱧ ᱟᱵᱚ ᱚᱯᱷᱤᱥ ᱵᱚ ᱵᱮᱱᱟᱣ ᱠᱮᱫᱟ, ᱱᱚᱰᱮ ᱵᱚ ᱩᱰᱷᱟᱹᱣ ᱥᱟᱹᱜᱩᱱ ᱠᱮᱜᱼᱟ᱾ ᱟᱨ ᱡᱟᱦᱟᱸ ᱛᱤᱱᱟᱹᱜ ᱜᱮ ᱟᱵᱚᱨᱮᱱ ᱠᱟᱹᱢᱤᱭᱟᱹ ᱠᱚ ᱢᱮᱱᱟᱜ ᱠᱚᱣᱟ, ᱥᱨᱤ ᱢᱟ ᱨᱚᱴᱤ ᱵᱮᱝᱠ ᱯᱷᱟᱣᱩᱱᱰᱮᱥᱚᱱ ᱟᱨ ᱵᱟᱝ ᱵᱷᱚᱸᱡᱽ ᱠᱷᱮᱨᱣᱟᱲ ᱨᱮᱱ ᱠᱟᱹᱢᱤᱭᱟᱹ ᱠᱚ, ᱱᱩᱠᱩ ᱥᱟᱱᱟᱢ ᱦᱚᱲ ᱠᱚ ᱦᱮᱡ ᱞᱮᱱᱟ᱾ ᱛᱮᱦᱮᱧ ᱟᱵᱚ ᱚᱸᱰᱮ ᱚᱯᱷᱤᱥ ᱵᱚ ᱵᱮᱱᱟᱣ ᱠᱮᱜᱼᱟ᱾ ᱡᱟᱦᱟᱱᱟᱜ ᱮᱴᱠᱮᱴᱚᱬᱮ ᱦᱩᱭᱩᱜᱼᱟ, ᱢᱟᱱᱮ ᱟᱵᱚ ᱟᱹᱫᱤᱵᱟᱹᱥᱤ ᱠᱚᱣᱟᱜ ᱱᱚᱰᱮ ᱯᱨᱚᱵᱞᱮᱢ ᱵᱚ ᱞᱟᱹᱭᱟ, ᱟᱨ ᱠᱚᱱᱴᱟᱠᱴ ᱱᱚᱢᱵᱚᱨ ᱠᱚ ᱢᱮᱱᱟᱜ ᱜᱮᱭᱟ, ᱚᱸᱰᱮ ᱡᱳᱜᱟᱡᱳᱜᱽ ᱫᱟᱲᱮᱭᱟᱜᱼᱟ᱾ ᱜᱚᱢᱠᱮ, ᱪᱮᱫᱟᱜ ᱱᱚᱝᱠᱟᱱᱟᱜ ᱚᱯᱷᱤᱥ ᱪᱮᱫ ᱠᱷᱟᱹᱛᱤᱨ ᱞᱟᱹᱠᱛᱤᱭᱮᱱᱟ ᱟᱨ ᱪᱮᱫ ᱞᱮᱠᱟᱱᱟᱜ ᱩᱭᱦᱟᱹᱨ ᱵᱷᱟᱵᱽᱱᱟ ᱛᱟᱦᱮᱸ ᱠᱟᱱᱟ, ᱟᱜᱟᱢ ᱫᱟᱨᱟᱢ ᱫᱤᱱ ᱨᱮ ᱪᱮᱫ ᱞᱮᱠᱟᱱᱟᱜ ᱠᱟᱹᱢᱤ ᱦᱚᱨᱟ ᱥᱟᱵᱟ ᱢᱮᱱᱛᱮ ᱵᱤᱱ ᱩᱭᱦᱟᱹᱨ ᱟᱠᱟᱫᱟ? ᱦᱚᱸ, ᱢᱤᱫᱴᱤᱡ ᱥᱚᱝᱜᱚᱴᱷᱚᱱ ᱵᱤᱱ ᱪᱟᱹᱞᱩ ᱠᱷᱟᱱ ᱢᱟᱱᱮ ᱵᱮᱥ ᱵᱤᱱ ᱠᱟᱹᱢᱤ ᱢᱟ, ᱡᱩᱫᱤ ᱵᱤᱱ ᱠᱟᱹᱢᱤ ᱠᱷᱟᱱ ᱱᱟᱜ ᱚᱯᱷᱤᱥ ᱢᱟ ᱱᱤᱦᱟᱹᱛᱤ ᱞᱟᱹᱠᱛᱤ ᱠᱟᱱ ᱜᱮᱭᱟ᱾ ᱡᱩᱫᱤ ᱥᱚᱢᱟᱡᱽ ᱠᱚᱞᱭᱟᱬ ᱡᱩᱫᱤ ᱵᱤᱱ ᱟᱬᱜᱚᱱ ᱠᱟᱱᱟ, ᱡᱩᱫᱤ ᱢᱤᱫᱴᱤᱡ ᱨᱮᱸᱜᱮᱡ ᱦᱚᱲ ᱵᱟᱠᱷᱨᱟ ᱵᱟᱠᱷᱟᱱ ᱟᱹᱫᱤᱵᱟᱹᱥᱤ ᱠᱚ ᱡᱩᱫᱤ ᱵᱤᱱ ᱠᱟᱹᱢᱤᱭᱟ, ᱛᱚᱵᱮ ᱠᱷᱟᱱ ᱫᱚ ᱚᱯᱷᱤᱥ ᱫᱚ ᱱᱤᱦᱟᱹᱛᱤ ᱞᱟᱹᱠᱛᱤ ᱠᱟᱱᱟ᱾ ᱡᱩᱫᱤ ᱠᱚ ᱯᱟᱱᱛᱮ ᱵᱤᱱᱟ, ᱚᱠᱟ ᱨᱮᱠᱚ ᱧᱟᱢ ᱵᱤᱱᱟ? ᱚᱯᱷᱤᱥ ᱢᱟ ᱱᱤᱦᱟᱹᱛᱤ ᱞᱟᱹᱠᱛᱤ ᱠᱟᱱᱟ ᱥᱮ᱾ ᱚᱱᱟᱛᱮ ᱟᱞᱮ ᱞᱮ ᱩᱭᱦᱟᱹᱨ ᱠᱮᱜᱼᱟ, ᱡᱟᱦᱟᱸ ᱛᱤᱱᱟᱹᱜ ᱵᱷᱚᱸᱡᱽ ᱠᱷᱮᱨᱣᱟᱲ ᱡᱩᱢᱤᱫ ᱨᱮᱱ ᱡᱟᱦᱟᱸ ᱛᱤᱱᱟᱹᱜ ᱠᱟᱹᱢᱤᱭᱟᱹ ᱠᱚ ᱢᱮᱱᱟᱜ ᱠᱚᱣᱟ, ᱡᱚᱛᱚ ᱦᱚᱲ ᱫᱩᱯᱲᱩᱵ ᱠᱟᱛᱮ ᱞᱮ ᱵᱷᱟᱹᱵᱤ ᱠᱮᱜᱼᱟ, ᱵᱟᱝᱟ ᱥᱟᱱᱟᱢ ᱦᱚᱲ ᱵᱚ ᱥᱩᱵᱤᱫᱷᱟᱜᱼᱟ᱾ ᱟᱨ ᱡᱮᱦᱮᱛᱩ ᱱᱚᱣᱟ ᱫᱚ ᱢᱤᱫᱴᱤᱡ ᱥᱮᱱᱴᱟᱨ ᱡᱟᱭᱜᱟ ᱠᱟᱱᱟ ᱵᱤᱥᱩᱭ ᱫᱚ, ᱚᱱᱟ ᱠᱷᱟᱹᱛᱤᱨ ᱵᱤᱥᱩᱭ ᱨᱮᱵᱚ ᱵᱮᱱᱟᱣ ᱠᱮᱜᱼᱟ᱾ ᱟᱨ ᱥᱟᱨᱚᱥᱠᱚᱬᱟ ᱠᱷᱚᱱ ᱦᱚᱸ ᱢᱟᱱᱮ ᱠᱤᱪᱷᱩ ᱠᱚ ᱦᱮᱡ ᱫᱟᱲᱮᱭᱟᱜᱼᱟ, ᱱᱚᱛᱮ ᱟᱵᱚ ᱢᱚᱲᱫᱟ ᱡᱤᱯᱤ ᱠᱷᱚᱱ ᱦᱚᱸ ᱠᱤᱪᱷᱩ ᱠᱚ ᱦᱮᱡ ᱫᱟᱲᱮᱭᱟᱜᱼᱟ, ᱢᱟᱱᱮ ᱱᱚᱣᱟ ᱥᱮᱱᱴᱟᱨ ᱡᱟᱭᱜᱟ ᱨᱮ ᱠᱷᱩᱞᱟᱹᱣ ᱟᱠᱟᱱᱟ᱾ ᱟᱨ ᱚᱯᱷᱤᱥ ᱨᱮᱱᱟᱜ ᱵᱮᱱᱟᱣ ᱫᱚ ᱠᱟᱨᱚᱱ ᱫᱚ ᱱᱚᱣᱟ ᱠᱟᱱᱟ, ᱡᱩᱫᱤ ᱡᱟᱦᱟᱸᱭ ᱜᱮ ᱡᱩᱫᱤ ᱚᱥᱩᱵᱤᱫᱷᱟ ᱨᱮ ᱧᱩᱨᱩᱜᱼᱟᱭ, ᱢᱟᱱᱮ ᱚᱥᱩᱵᱤᱫᱷᱟ ᱢᱟᱱᱮ ᱟᱹᱰᱤ ᱜᱟᱱ ᱜᱮ ᱢᱮᱱᱟᱜ ᱜᱮᱭᱟ, ᱟᱨ ᱡᱟᱦᱟᱱᱟᱜ ᱜᱮ ᱮᱱᱤ ᱮᱢᱟᱨᱡᱮᱱᱥᱤ ᱠᱮᱥ ᱠᱚ ᱡᱩᱫᱤ ᱡᱟᱦᱟᱱᱟᱜ ᱜᱮ ᱯᱨᱚᱵᱞᱮᱢ ᱦᱩᱭᱩᱜᱼᱟ, ᱚᱯᱷᱤᱥ ᱠᱚ ᱦᱮᱡ ᱫᱟᱲᱮᱭᱟᱜᱼᱟ᱾ ᱚᱯᱷᱤᱥ ᱨᱮ ᱟᱵᱚᱨᱮᱱ ᱦᱚᱲ ᱠᱚ ᱛᱟᱦᱮᱱᱟ, ᱚᱯᱷᱤᱥ ᱠᱚ ᱞᱟᱹᱭ ᱞᱮᱠᱷᱟᱱ ᱜᱮ ᱟᱵᱚ ᱡᱟᱦᱟᱸ ᱨᱮᱜᱮ ᱮᱴᱠᱮᱴᱚᱬᱮ ᱦᱩᱭᱩᱜᱼᱟ, ᱚᱸᱰᱮ ᱵᱚ ᱥᱮᱴᱮᱨᱚᱜᱼᱟ᱾ ᱡᱚᱦᱟᱨ ᱜᱮ᱾ ᱟᱹᱵᱤᱱᱟᱜ ᱩᱯᱨᱩᱢ ᱵᱤᱱ ᱞᱟᱹᱭᱟ? ᱟᱹᱞᱤᱧ ᱧᱩᱛᱩᱢ ᱢᱟᱹᱱ ᱠᱟᱹᱨᱤ ᱦᱟᱸᱥᱫᱟ᱾ ᱟᱹᱞᱤᱧ ᱫᱚ ᱵᱷᱚᱸᱡᱽ ᱠᱷᱮᱨᱣᱟᱲ ᱡᱩᱢᱤᱫ ᱨᱮ ᱢᱤᱫ ᱯᱷᱟᱣᱩᱱᱰᱟᱨ ᱠᱟᱱᱟᱞᱤᱧ᱾ ᱟᱫᱚ ᱜᱚᱢᱠᱮ, ᱛᱮᱦᱮᱧ ᱪᱮᱫ ᱞᱮᱠᱟᱱᱟᱜ ᱩᱭᱦᱟᱹᱨ ᱵᱷᱟᱵᱽᱱᱟ, ᱛᱮᱦᱮᱧ ᱦᱩᱴᱟᱹ ᱛᱮᱦᱮᱧ ᱱᱚᱝᱠᱟᱱᱟᱜ ᱥᱴᱮᱯ ᱞᱟᱦᱟ ᱪᱮᱫ ᱞᱮᱠᱟᱱᱟᱜ ᱩᱭᱦᱟᱹᱨ ᱵᱷᱟᱵᱽᱱᱟ ᱫᱚᱦᱚ ᱟᱠᱟᱱᱟ? ᱥᱴᱮᱯ ᱫᱚ ᱱᱚᱝᱠᱟ ᱫᱚᱦᱚ ᱟᱠᱟᱱ, ᱧᱮᱞ ᱠᱮᱫ ᱞᱤᱧ ᱟᱹᱞᱤᱧ ᱵᱤᱜᱚᱛ ᱛᱮᱦᱮᱧ ᱠᱷᱚᱱ 78 ᱵᱚᱪᱷᱚᱨ ᱦᱩᱭᱱᱟ ᱫᱤᱥᱚᱢ ᱯᱷᱩᱨᱜᱟᱹᱞ ᱠᱟᱛᱮᱫ, ᱮᱱᱛᱮ ᱨᱮᱦᱚᱸ ᱟᱹᱰᱤ ᱜᱟᱱ ᱜᱟᱶᱛᱟ ᱛᱮᱦᱮᱧ ᱯᱟᱠᱟᱯᱟᱠᱤ ᱟᱹᱞᱤᱧ ᱱᱚᱣᱟ ᱳᱰᱤᱥᱟ ᱨᱮ ᱧᱮᱞ ᱠᱮᱫ ᱠᱚᱣᱟᱞᱤᱧ, ᱟᱹᱫᱤᱵᱟᱹᱥᱤ ᱜᱟᱶᱛᱟ 146ᱴᱤ ᱜᱟᱶᱛᱟ ᱢᱮᱱᱟᱜᱼᱟ᱾ ᱞᱮᱠᱤᱱ ᱩᱱᱤ 146ᱴᱤ ᱜᱟᱶᱛᱟ ᱪᱮᱫ ᱛᱮᱦᱮᱧ ᱨᱮ ᱪᱮᱫ ᱦᱚᱸ ᱵᱟᱭ ᱠᱟᱹᱢᱤ ᱫᱟᱲᱮᱭᱟᱜ ᱛᱟᱦᱮᱸᱫ᱾ ᱠᱟᱹᱢᱤ ᱠᱟᱱᱟ ᱠᱚ, ᱦᱤᱡᱩᱜ ᱠᱟᱱᱟ ᱠᱚ, ᱜᱟᱶᱛᱟ ᱠᱚ ᱵᱮᱱᱟᱣᱮᱫᱼᱟ ᱠᱚ, ᱡᱮ ᱡᱟᱦᱟᱨ ᱠᱚ ᱦᱤᱡᱩᱜ ᱠᱟᱱᱟ ᱠᱚ, ᱜᱟᱶᱛᱟ ᱠᱚ ᱵᱮᱱᱟᱣᱮᱫᱼᱟ᱾ ᱤᱞᱮᱠᱥᱚᱱ ᱥᱚᱢᱚᱭ ᱨᱮ ᱱᱤᱡᱮᱨ ᱱᱤᱡᱮᱨ ᱯᱚᱠᱮᱴ ᱨᱮ ᱯᱩᱭᱥᱟᱹ ᱥᱟᱢᱵᱟᱣ ᱠᱟᱛᱮ ᱩᱱᱠᱩ ᱠᱚ ᱛᱷᱤᱨᱚᱜ ᱠᱟᱱᱟ ᱠᱚ᱾ ᱟᱨᱦᱚᱸ ᱤᱞᱮᱠᱥᱚᱱ ᱪᱟᱵᱟᱭᱮᱱ ᱠᱷᱟᱱ ᱟᱨ ᱠᱤᱪᱷᱩ ᱠᱚ ᱨᱚᱲ ᱧᱚᱜ ᱜᱮᱭᱟ ᱠᱚ, ᱵᱟᱝ ᱱᱚᱝᱠᱟᱭᱟᱵᱚᱱ, ᱱᱚᱝᱠᱟᱭᱟᱵᱚᱱ, ᱟᱹᱫᱤᱵᱟᱹᱥᱤ ᱠᱚᱣᱟᱜ ᱰᱮᱵᱷᱞᱚᱯ ᱟᱵᱚᱱ, ᱚᱠᱟᱨᱮ ᱟᱹᱫᱤᱵᱟᱹᱥᱤ ᱠᱚᱣᱟᱜ ᱛᱮᱦᱮᱧ ᱮᱱᱮᱡ ᱥᱮᱨᱮᱧ ᱞᱟᱭ ᱞᱟᱠᱪᱟᱨ ᱠᱟᱹᱢᱤ ᱦᱚᱨᱟ ᱟᱹᱰᱤ ᱜᱟᱱ ᱵᱚᱱᱫ ᱪᱟᱵᱟ ᱟᱠᱟᱱᱟ, ᱰᱮᱵᱷᱞᱚᱯ ᱡᱚᱛᱚ ᱵᱚᱱᱫ ᱪᱟᱵᱟᱜ ᱠᱟᱱᱟ᱾ ᱟᱫᱚ ᱚᱱᱟ ᱠᱚ ᱠᱷᱟᱹᱛᱤᱨ ᱛᱮ ᱟᱞᱮ ᱛᱮᱦᱮᱧ ᱞᱮ ᱟᱥᱟ ᱠᱮᱫ ᱞᱤᱧ ᱡᱮ ᱵᱟᱝ, ᱟᱹᱞᱤᱧ ᱢᱤᱫᱴᱤᱡ ᱜᱟᱶᱛᱟ ᱞᱤᱧ ᱵᱮᱱᱟᱣᱟ᱾ ᱛᱮ ᱜᱟᱶᱛᱟ ᱵᱮᱱᱟᱣ ᱛᱮᱦᱮᱧ ᱯᱟᱠᱟᱯᱟᱠᱤ 2 ᱥᱮᱨᱢᱟ ᱦᱩᱭᱩᱜ ᱠᱟᱱᱟ ᱜᱟᱶᱛᱟ ᱵᱮᱱᱟᱣ ᱠᱟᱛᱮ ᱱᱟᱦᱟᱜ᱾ ᱟᱫᱚ ᱜᱚᱢᱠᱮ, ᱛᱮᱦᱮᱧ ᱪᱮᱫᱟᱜ ᱱᱚᱝᱠᱟᱱᱟᱜ ᱪᱮᱫ ᱠᱚᱵᱚᱱ ᱠᱟᱹᱢᱤᱭᱟ ᱟᱨ ᱪᱮᱫ ᱛᱮᱦᱮᱧ ᱜᱟᱶᱛᱟ ᱜᱮ ᱵᱮᱨᱮᱫ ᱟᱠᱟᱱᱟ? ᱟᱨ ᱥᱟᱱᱟᱢ ᱦᱚᱲ ᱜᱮᱠᱚ ᱠᱩᱠᱞᱤ ᱠᱟᱱᱟ, ᱛᱮᱦᱮᱧ ᱵᱷᱚᱸᱡᱽ ᱠᱷᱮᱨᱣᱟᱲ ᱡᱩᱢᱤᱫ ᱜᱟᱶᱛᱟ ᱡᱟᱦᱟᱸᱭ ᱵᱮᱱᱟᱣ ᱟᱠᱟᱫᱟ, ᱱᱩᱭ ᱪᱮᱫ ᱠᱚᱭ ᱠᱟᱹᱢᱤᱭᱟ ᱟᱨ ᱚᱠᱟ ᱠᱚᱨᱮ ᱠᱟᱹᱢᱤ ᱠᱟᱱᱟᱭ, ᱱᱚᱣᱟ ᱨᱮᱱᱟᱜ ᱠᱷᱟᱴᱚ ᱠᱟᱛᱷᱟ ᱵᱤᱱ ᱫᱚᱦᱚᱭᱟ, ᱪᱮᱫ ᱠᱚᱭ ᱠᱟᱹᱢᱤᱭᱟ ᱟᱜᱟᱢ ᱫᱟᱨᱟᱢ ᱫᱤᱱ ᱨᱮ? ᱟᱹᱰᱤ ᱥᱟᱨᱦᱟᱣ, ᱟᱹᱰᱤ ᱱᱟᱯᱟᱭ ᱠᱟᱛᱷᱟ ᱵᱤᱱ ᱠᱩᱞᱤ ᱠᱮᱫ ᱞᱤᱧᱟ ᱵᱤᱱ᱾ ᱪᱮᱫ ᱮ ᱠᱟᱹᱢᱤᱭᱟ, ᱱᱚᱣᱟ ᱢᱟ ᱧᱮᱞᱮᱫ ᱜᱮᱭᱟ ᱵᱚᱱ, ᱵᱤᱜᱚᱛ 78 ᱵᱚᱪᱷᱚᱨ ᱦᱩᱭᱱᱟ, ᱪᱮᱫ ᱮ ᱠᱟᱹᱢᱤ ᱠᱟᱜ ᱠᱚ? ᱚᱠᱚᱭ ᱦᱚᱸ ᱠᱟᱹᱢᱤ ᱠᱟᱜ ᱠᱚ᱾ MLA, MP ᱯᱟᱠᱟᱯᱟᱠᱤ 78 ᱵᱚᱪᱷᱚᱨ ᱦᱩᱭᱱᱟ, MLA ᱠᱚ ᱪᱟᱞᱟᱣᱮᱱᱟ ᱠᱚ, ᱢᱟᱲ ᱢᱟᱲ MLA, ᱢᱟᱲ ᱢᱟᱲ MP ᱠᱚ ᱪᱟᱞᱟᱣᱮᱱᱟ ᱠᱚ, ᱮᱱᱛᱮ ᱨᱮᱦᱚᱸ ᱟᱵᱚᱣᱟᱜ ᱠᱟᱛᱷᱟ ᱵᱟᱠᱚ ᱨᱚᱲ ᱞᱮᱫᱟ ᱠᱚ᱾ ᱩᱱᱟᱹᱜ ᱢᱟᱨᱟᱝ ᱢᱟᱨᱟᱝ ᱛᱮᱦᱮᱧ ᱜᱟᱶᱛᱟ ᱢᱮᱱᱟᱜ ᱠᱚᱣᱟ, ᱩᱱᱠᱩ ᱛᱮᱦᱮᱧ ᱟᱵᱚ ᱞᱟᱹᱜᱤᱫ ᱵᱟᱠᱚ ᱨᱚᱲ ᱞᱮᱫᱟ ᱠᱚ᱾ ᱮᱱᱠᱷᱟᱱ ᱧᱮᱞ ᱠᱮᱫᱼᱟ ᱞᱤᱧ ᱡᱮᱛᱮ ᱵᱮᱲᱮ ᱟᱹᱞᱤᱧ ᱥᱟᱶᱛᱮ ᱢᱤᱫ ᱟᱹᱰᱤ ᱜᱟᱱ ᱜᱟᱶᱛᱟ ᱥᱟᱞᱟᱜ ᱞᱤᱧ ᱨᱚᱯᱚᱲ ᱠᱮᱫᱼᱟ ᱞᱤᱧ ᱡᱮ ᱟᱹᱰᱤ ᱜᱟᱱ ᱟᱨᱴᱤᱠᱮᱞ ᱟᱵᱚ ᱟᱹᱫᱤᱵᱟᱹᱥᱤᱭᱟᱜ ᱢᱮᱱᱟᱜᱼᱟ, ᱚᱱᱟ ᱟᱨᱴᱤᱠᱮᱞ ᱠᱚ ᱵᱟᱝ ᱠᱚ ᱞᱟᱹᱜᱩᱭᱮᱫᱼᱟ᱾ ᱪᱤᱠᱟᱹᱛᱮ? ᱟᱵᱚᱣᱟᱜ ᱥᱮᱪᱮᱫ ᱛᱟᱵᱚᱱ ᱚᱵᱷᱟᱵᱽ ᱠᱷᱟᱹᱛᱤᱨ ᱛᱮ᱾ ᱟᱫᱚ ᱟᱹᱞᱤᱧ ᱩᱭᱦᱟᱹᱨ ᱠᱮᱫᱼᱟ ᱞᱤᱧ, ᱡᱮᱛᱮ ᱞᱤᱧ ᱯᱟᱲᱦᱟᱣ ᱠᱮᱫᱼᱟ ᱞᱤᱧ, ᱟᱹᱞᱤᱧ ᱚᱱᱟ ᱥᱮᱪᱮᱫ ᱞᱤᱧ ᱧᱮᱞ ᱠᱮᱫᱼᱟ ᱞᱤᱧ, ᱡᱮ ᱠᱤᱛᱟᱹᱵ ᱠᱚᱨᱮ ᱯᱟᱲᱦᱟᱣ ᱠᱮᱫᱼᱟ ᱞᱤᱧ ᱡᱮ ᱟᱹᱰᱤ ᱜᱟᱱ ᱟᱵᱚᱣᱟᱜ ᱫᱚ ᱟᱨᱴᱤᱠᱮᱞ ᱢᱮᱱᱟᱜᱼᱟ, ᱱᱚᱣᱟ ᱟᱨᱴᱤᱠᱮᱞ ᱠᱚ ᱩᱠᱩ ᱟᱠᱟᱱᱟ, ᱱᱚᱣᱟ ᱟᱨᱴᱤᱠᱮᱞ ᱠᱚ ᱡᱩᱫᱤ ᱪᱟᱹᱞᱩᱜᱼᱟ ᱮᱱᱠᱷᱟᱱ ᱟᱵᱚᱣᱟᱜ ᱰᱮᱵᱷᱞᱚᱯᱢᱮᱱᱴ ᱟᱹᱰᱤ ᱜᱟᱱ ᱦᱩᱭᱩᱜᱼᱟ᱾ ᱟᱨ ᱱᱚᱣᱟ ᱚᱯᱷᱤᱥ ᱦᱚᱸ ᱛᱮᱦᱮᱧ ᱠᱷᱩᱞᱟᱹᱣ ᱟᱠᱟᱱᱟ, ᱱᱚᱣᱟ ᱠᱷᱟᱹᱛᱤᱨ ᱠᱷᱩᱞᱟᱹᱣ ᱮᱱᱟ ᱡᱟᱦᱟᱸ ᱪᱮ ᱟᱵᱚ ᱞᱟᱸᱜᱟ ᱨᱟᱲᱮᱡ ᱵᱚᱱ ᱦᱤᱡᱩᱜ ᱟᱵᱚᱱ, ᱮᱱᱠᱷᱟᱱ ᱛᱟᱦᱮᱱᱟᱵᱚᱱ ᱚᱠᱟᱨᱮ? ᱟᱫᱚ ᱱᱚᱣᱟ ᱦᱤᱥᱟᱹᱵ ᱛᱮ ᱟᱞᱮ ᱛᱮᱦᱮᱧ ᱱᱚᱣᱟ ᱜᱟᱶᱛᱟ ᱚᱯᱷᱤᱥ ᱠᱷᱩᱞᱟᱹᱣ ᱮᱱᱟ᱾ ᱟᱨ ᱱᱩᱭ ᱜᱟᱶᱛᱟᱭ ᱠᱟᱹᱢᱤᱭᱟᱭ ᱡᱟᱦᱟᱸᱭ ᱨᱮᱸᱜᱮᱡ ᱚᱨᱮᱡ ᱠᱚ ᱨᱳᱡᱽᱜᱟᱨ, ᱟᱨ ᱛᱮᱦᱮᱧ ᱡᱮ ᱥᱣᱟᱥᱛᱷᱚ, ᱡᱟᱦᱟᱸ ᱪᱮ ᱟᱵᱚ ᱢᱮᱰᱤᱠᱮᱞ ᱫᱚ ᱚᱵᱷᱟᱵᱚᱜ ᱠᱟᱱᱟ ᱵᱚᱱ, ᱥᱣᱟᱥᱛᱷᱚ, ᱥᱤᱠᱠᱷᱟ ᱢᱟᱛᱮ ᱥᱮᱪᱮᱫ ᱛᱟᱵᱚᱱ ᱚᱵᱷᱟᱵᱚᱜ ᱠᱟᱱᱟ, ᱟᱨ ᱢᱤᱫᱴᱤᱡ ᱦᱩᱭᱩᱜ ᱠᱟᱱᱟ ᱨᱳᱡᱽᱜᱟᱨ᱾ ᱨᱳᱡᱽᱜᱟᱨ ᱛᱟᱵᱚᱱ ᱵᱟᱹᱪᱩᱜ ᱛᱮ ᱛᱮᱦᱮᱧ ᱟᱵᱚᱨᱮᱱ ᱟᱭᱳ ᱠᱚ ᱟᱨ ᱢᱤᱥᱨᱟ ᱠᱚ ᱛᱮᱦᱮᱧ ᱦᱟᱺᱰᱤ ᱵᱮᱯᱟᱨ ᱠᱚ ᱵᱟᱫᱽᱫᱷᱚᱜ ᱠᱟᱱᱟ ᱠᱚ᱾ ᱱᱚᱣᱟ ᱜᱮ ᱛᱮᱦᱮᱧ ᱟᱥᱟ ᱠᱮᱫ ᱞᱤᱧ ᱡᱮ ᱨᱚᱠᱤᱢᱮᱠ ᱯᱷᱟᱣᱩᱱᱰᱮᱥᱚᱱ ᱢᱤᱫᱴᱤᱡ ᱥᱟᱞᱟᱜ ᱞᱤᱧ ᱨᱚᱯᱚᱲ ᱱᱟᱞᱤᱧ ᱡᱮ ᱥᱟᱨ, ᱟᱢ ᱡᱮ ᱤᱧ ᱟᱢᱟᱜ ᱤᱧ ᱜᱟᱶᱛᱟ ᱨᱮᱱ ᱛᱮᱦᱮᱧ ᱟᱞᱮᱭᱟᱜ ᱠᱷᱮᱨᱣᱟᱲ ᱱᱩᱱᱟᱹᱜ ᱠᱚ ᱚᱵᱚᱥᱛᱷᱟ ᱨᱮ ᱢᱮᱱᱟᱜ ᱠᱚᱣᱟ, ᱟᱢ ᱪᱮᱫ ᱥᱩᱵᱤᱫᱷᱟᱢ ᱮᱢ ᱫᱟᱲᱮᱭᱟᱞᱤᱧᱟ? ᱩᱱᱤ ᱢᱮᱱ ᱠᱮᱫᱟᱭ, ᱟᱢ ᱨᱮᱱ ᱜᱟᱶᱛᱟ ᱡᱩᱫᱤ ᱢᱮᱱᱟᱜ ᱠᱚᱣᱟ, ᱤᱧ ᱴᱷᱮᱱ ᱠᱨᱟᱣᱩᱰ ᱯᱷᱟᱱᱰᱤᱝ ᱢᱮᱱᱟᱜᱼᱟ, ᱱᱚᱣᱟ ᱠᱨᱟᱣᱩᱰ ᱯᱷᱟᱱᱰᱤᱝ ᱤᱫᱤ ᱠᱟᱛᱮ ᱟᱢ ᱞᱮ ᱥᱟᱦᱟᱡᱽᱡᱚ ᱢᱮᱭᱟ᱾ ᱡᱩᱫᱤ ᱟᱢ ᱞᱮ ᱥᱟᱦᱟᱡᱽᱡᱚ ᱢᱮᱭᱟ, ᱟᱢᱟᱜ ᱮᱠᱟᱣᱩᱱᱴ ᱨᱮ ᱯᱩᱭᱥᱟᱹ ᱦᱤᱡᱩᱜᱼᱟ᱾ ᱥᱟᱨ, ᱤᱧᱟᱹᱜ ᱮᱠᱟᱣᱩᱱᱴ ᱨᱮ ᱦᱤᱡᱩᱜᱼᱟ, ᱩᱱᱠᱩ ᱥᱟᱦᱟᱡᱽᱡᱚ ᱠᱚᱣᱟ ᱚᱠᱟ ᱞᱮᱠᱟ ᱨᱮ? ᱡᱮ ᱟᱢ ᱩᱱᱠᱩ ᱜᱟᱶᱛᱟ ᱨᱮ ᱡᱟᱦᱟᱸ ᱛᱤᱱᱟᱹᱜ ᱠᱷᱮᱨᱣᱟᱲ ᱜᱮ ᱢᱮᱱᱟᱜ ᱠᱚᱣᱟ, ᱩᱱᱠᱩ ᱥᱟᱢᱴᱟᱣ ᱠᱚᱢ ᱟᱨ ᱟᱠᱚᱣᱟᱜ ᱰᱚᱠᱩᱢᱮᱱᱴ ᱟᱹᱜᱩᱭ ᱢᱮ᱾ ᱰᱚᱠᱩᱢᱮᱱᱴ ᱥᱟᱦᱟᱡᱽᱡᱚ ᱧᱮᱞ ᱠᱚᱣᱟ ᱡᱮ ᱵᱟᱝ ᱛᱤᱱᱟᱹᱜ ᱦᱚᱲ ᱟᱠᱚ ᱟᱢ ᱨᱮᱱ ᱦᱚᱲ, ᱩᱱᱟᱹᱜ ᱦᱚᱲᱤᱧ ᱥᱟᱦᱟᱡᱽᱡᱚ ᱮᱢ ᱫᱟᱲᱮᱭᱟᱠᱚᱣᱟ᱾ ᱵᱤᱱᱟ ᱰᱚᱠᱩᱢᱮᱱᱴ ᱢᱟᱱᱮ ᱵᱟᱹᱧ ᱯᱟᱹᱛᱭᱟᱹᱜ ᱢᱟ ᱯᱟᱪᱮᱫ ᱱᱚᱣᱟ ᱴᱟᱠᱟ ᱟᱢᱮᱢ ᱦᱟᱛᱟᱣᱟ᱾ ᱟᱫᱚ ᱱᱚᱣᱟᱧ ᱟᱥᱟ ᱠᱤᱱ ᱡᱚᱛᱚ ᱦᱚᱲ ᱟᱵᱚ ᱱᱚᱣᱟ ᱠᱷᱮᱨᱣᱟᱲ ᱠᱚ, ᱟᱵᱚ ᱱᱚᱣᱟ ᱯᱨᱟᱭ ᱱᱚᱣᱟ ᱢᱚᱭᱩᱨᱵᱷᱚᱸᱡᱽ ᱨᱮ 26ᱴᱤ ᱵᱞᱚᱠ ᱤᱧ ᱫᱟᱬᱟ ᱠᱮᱜᱼᱟ, ᱟᱨ ᱡᱚᱛᱚ ᱢᱮᱢᱵᱚᱨ ᱠᱚ ᱟᱨ ᱤᱧ ᱢᱟᱲᱟᱝ ᱡᱟᱦᱟᱸ ᱜᱟᱶᱛᱟ ᱨᱮᱱ ᱠᱚᱲᱟ ᱠᱚ ᱠᱟᱹᱢᱤ ᱠᱟᱱ ᱛᱟᱦᱮᱸᱫ, ᱟᱵᱚᱨᱮᱱ ᱩᱱᱠᱩ ᱥᱴᱩᱰᱮᱱᱴ ᱠᱚ ᱦᱚᱦᱚᱣᱟᱫ ᱠᱚᱣᱟᱧ ᱟᱨ ᱢᱮᱛᱟ ᱠᱚ ᱠᱟᱹᱱᱟᱹᱧ, ᱟᱯᱮ ᱟᱹᱛᱩ ᱟᱹᱛᱩ ᱫᱟᱬᱟᱱ ᱯᱮ, ᱥᱚᱨᱵᱷᱮ ᱯᱮ, ᱛᱤᱱᱟᱹᱜ ᱦᱚᱲ ᱢᱮᱱᱟᱜ ᱠᱚᱣᱟ ᱟᱵᱚ ᱨᱮᱸᱜᱮᱡ ᱦᱚᱲ, ᱩᱱᱠᱩ ᱨᱮᱸᱜᱮᱡ ᱦᱚᱲ ᱟᱹᱜᱩ ᱠᱚᱯᱮ, ᱟᱠᱚᱣᱟᱜ ᱰᱚᱠᱩᱢᱮᱱᱴ ᱟᱹᱜᱩᱭ ᱯᱮ᱾ ᱟᱨ ᱛᱮᱦᱮᱧ ᱱᱚᱣᱟ ᱠᱨᱟᱣᱩᱰ ᱯᱷᱟᱱᱰᱤᱝ ᱤᱫᱤ ᱠᱟᱛᱮ ᱛᱮᱦᱮᱧ ᱦᱚᱲ ᱵᱚᱱ ᱤᱭᱟᱹ ᱠᱚᱣᱟ, ᱥᱟᱦᱟᱡᱽᱡᱚ ᱠᱚᱣᱟ ᱵᱚᱱ᱾ ᱥᱟᱦᱟᱡᱽᱡᱚ ᱠᱚᱣᱟ ᱵᱚᱱ ᱚᱠᱟ ᱞᱮᱠᱟ ᱨᱮ? ᱛᱮᱦᱮᱧ ᱡᱩᱫᱤ ᱢᱤᱫ ᱦᱚᱲ 2-3 ᱦᱟᱡᱟᱨ ᱵᱚᱱ ᱮᱢᱟᱭᱟ ᱴᱟᱠᱟ, ᱩᱱᱤ ᱜᱟᱯᱟ ᱦᱟᱺᱰᱤ ᱯᱟᱹᱣᱨᱟᱹ ᱧᱩ ᱠᱟᱛᱮ ᱧᱩ ᱪᱟᱵᱟᱭᱟᱭ᱾ ᱟᱫᱚ ᱟᱹᱞᱤᱧ ᱞᱤᱧ ᱦᱤᱥᱟᱹᱵ ᱠᱮᱫ ᱱᱚᱣᱟ ᱫᱚ ᱩᱱᱤ ᱥᱨᱤᱢᱟ ᱨᱚᱴᱤᱵᱟᱭ ᱯᱷᱟᱣᱩᱱᱰᱮᱥᱚᱱ ᱟᱜ ᱫᱚ ᱤᱭᱟᱹ ᱫᱚ ᱵᱟᱹᱪᱩᱜ ᱟᱹᱱᱤᱡ, ᱥᱠᱤᱢ ᱫᱚ ᱵᱟᱹᱪᱩᱜ ᱟᱹᱱᱤᱡ ᱡᱮ ᱵᱟᱝᱟ ᱢᱮᱨᱚᱢ ᱪᱮ ᱥᱤᱢ ᱮ ᱮᱢᱟ ᱠᱚᱣᱟᱭ, ᱩᱱᱤ ᱫᱚ ᱠᱨᱟᱣᱩᱰ ᱯᱷᱟᱱᱰᱤᱝ ᱴᱟᱠᱟᱭ ᱮᱢᱚᱜᱼᱟᱭ᱾ ᱟᱫᱚ ᱟᱹᱞᱤᱧ ᱞᱤᱧ ᱟᱥᱟ ᱠᱟᱜ ᱡᱩᱫᱤ ᱴᱟᱠᱟᱧ ᱮᱢᱟ ᱠᱚᱣᱟ 10,000 ᱴᱟᱠᱟ, ᱧᱩ ᱧᱩ ᱛᱮ ᱦᱚᱲ ᱠᱚ ᱧᱩ ᱜᱚᱡ ᱪᱟᱵᱟᱜ ᱟᱠᱚ᱾ ᱤᱧ ᱟᱥᱟ ᱠᱟᱜ ᱡᱚᱛᱚ ᱦᱚᱲ ᱥᱟᱞᱟᱜ ᱤᱧ ᱨᱚᱯᱚᱲ ᱱᱟᱹᱧ ᱡᱮ ᱱᱚᱣᱟ ᱠᱨᱟᱣᱩᱰ ᱯᱷᱟᱱᱰᱤᱝ ᱡᱟᱦᱟᱸ ᱦᱤᱡᱩᱜ ᱠᱟᱱᱟ, ᱟᱵᱚᱨᱮᱱ ᱠᱷᱮᱨᱣᱟᱲ ᱠᱚ ᱴᱷᱮᱱ ᱥᱮᱴᱮᱨᱚᱜ ᱢᱟ ᱟᱨ ᱞᱟᱹᱭ ᱟᱠᱚ ᱢᱟ ᱡᱮ ᱟᱯᱮ ᱢᱮᱨᱚᱢ, ᱥᱤᱢ, ᱥᱩᱠᱨᱤ, ᱰᱟᱹᱝᱨᱤ, ᱢᱮᱨᱚᱢ ᱠᱚ ᱠᱤᱨᱤᱧ ᱯᱟᱲᱟᱣ ᱟᱯᱮᱭᱟ ᱟᱨ ᱠᱚ ᱠᱤᱨᱤᱧ ᱠᱟᱛᱮ ᱟᱯᱮ ᱯᱮ ᱡᱤᱵᱤᱠᱟ ᱯᱮ ᱱᱤᱨᱵᱟᱦᱚᱭᱟ᱾ ᱱᱚᱣᱟ ᱟᱹᱞᱤᱧᱟᱜ ᱟᱥᱟ ᱛᱟᱦᱮᱸ ᱠᱟᱱᱟ᱾ ᱟᱨ ᱟᱥᱟ ᱫᱚ ᱵᱟᱝ, ᱟᱹᱞᱤᱧ ᱩᱭᱦᱟᱹᱨ ᱠᱮᱜᱼᱟ ᱞᱤᱧ ᱡᱮ ᱱᱚᱝᱠᱟ ᱟᱠᱟᱨ ᱛᱮᱜᱮ ᱦᱚᱲ ᱠᱚ ᱰᱮᱵᱷᱞᱚᱯ ᱟᱵᱚ᱾ ᱛᱮᱦᱮᱧ ᱡᱮ ᱵᱮᱝᱜᱟᱞᱳᱨ ᱟᱨ ᱡᱟᱦᱟᱸ ᱜᱩᱡᱽᱨᱟᱴ ᱠᱟᱹᱢᱤ ᱪᱟᱞᱟᱜ ᱟᱠᱚ, ᱚᱱᱟ ᱠᱟᱹᱢᱤ ᱦᱚᱸ ᱵᱟᱝ ᱟᱠᱚ᱾ ᱚᱱᱟ ᱠᱟᱹᱢᱤ ᱡᱟᱦᱟᱸ ᱪᱮ ᱛᱮᱦᱮᱧ ᱠᱚ ᱰᱤᱜᱽᱨᱤ ᱟᱠᱟᱫ, ᱩᱱᱟᱹᱜ ᱢᱟᱨᱟᱝ ᱢᱟᱨᱟᱝ ᱚᱞᱚᱜ ᱦᱚᱲ ᱢᱮᱱᱟᱜ ᱠᱚᱣᱟ, ᱱᱩᱠᱩ ᱵᱟᱝ ᱵᱮᱠᱟᱨ ᱠᱟᱛᱮ ᱱᱚᱣᱟ ᱟᱠᱟᱨ ᱛᱟᱠᱚ ᱠᱚ ᱟᱠᱚᱣᱟᱜ ᱵᱤᱡᱽᱱᱮᱥ ᱠᱚ ᱵᱟᱲᱦᱟᱣ ᱟᱠᱚ, ᱯᱩᱭᱥᱟᱹ ᱠᱚ ᱤᱱᱠᱟᱢ ᱟᱠᱚ᱾ ᱟᱨ ᱞᱟᱦᱟᱨᱮ ᱛᱮᱦᱮᱧ ᱧᱮᱞᱮᱫ ᱟᱹᱧ ᱡᱮ ᱛᱮᱦᱮᱧᱟᱜ ᱯᱮᱯᱟᱨ ᱨᱮ ᱚᱰᱚᱠ ᱠᱟᱱᱟ ᱡᱮ ᱵᱟᱝ ᱟᱵᱚᱣᱟᱜ ᱠᱷᱚᱱᱤ ᱡᱟᱦᱟᱸ ᱪᱮ ᱢᱮᱱᱟᱜᱼᱟ, ᱠᱷᱚᱱᱤ ᱪᱟᱹᱞᱩᱜᱼᱟ᱾ ᱠᱤ ᱱᱚᱣᱟ ᱪᱟᱹᱞᱩ ᱞᱟᱹᱜᱤᱫ ᱟᱹᱰᱤ ᱜᱟᱱ ᱟᱹᱞᱤᱧᱟᱜ ᱚᱸᱰᱮ ᱛᱟᱦᱮᱸ ᱠᱟᱱᱟ ᱤᱭᱟᱹ ᱥᱚᱦᱚᱡᱳᱜᱽ, ᱢᱟᱱᱮ ᱟᱹᱰᱤ ᱜᱟᱱ ᱡᱚᱠᱷᱚᱱ ᱞᱤᱧ ᱫᱟᱹᱲ ᱟᱠᱟᱫ ᱞᱤᱧ ᱟᱹᱞᱤᱧ ᱦᱚᱸ, ᱟᱨ ᱠᱤᱪᱷᱩ ᱜᱟᱱ ᱜᱟᱶᱛᱟ ᱜᱚᱲᱚ ᱟᱹᱞᱤᱧ ᱠᱟᱱ ᱛᱟᱦᱮᱸ ᱠᱚ, ᱟᱨ ᱠᱤᱪᱷᱩ ᱜᱟᱱ ᱱᱩᱠᱩ ᱟᱵᱚ ᱵᱷᱚᱸᱡᱽ ᱠᱷᱮᱨᱣᱟᱲ ᱨᱮᱱ ᱱᱩᱠᱩ ᱥᱴᱩᱰᱮᱱᱴ ᱠᱚ ᱜᱚᱲᱚ ᱟᱹᱧ ᱠᱟᱱᱟ ᱠᱚ ᱡᱮ ᱱᱚᱣᱟ ᱠᱷᱟᱫᱟᱱ ᱠᱷᱩᱞᱟᱹᱣ ᱞᱮᱠᱷᱟᱱ ᱟᱵᱚᱨᱮᱱ ᱦᱚᱲ ᱟᱹᱰᱤ ᱜᱟᱱ ᱠᱚ ᱟᱱᱟᱴ ᱠᱷᱚᱱ ᱠᱚ ᱢᱩᱠᱛᱚᱜ ᱟᱠᱚ᱾ ᱡᱮ ᱛᱮᱦᱮᱧ ᱠᱚ ᱠᱤᱪᱷᱩ ᱜᱟᱱ ᱦᱚᱲ ᱚᱠᱚᱭ ᱥᱩᱯᱟᱨᱵᱷᱟᱭᱡᱟᱨᱚᱜᱼᱟᱭ, ᱚᱠᱚᱭ ᱢᱮᱱᱮᱡᱟᱨᱚᱜᱼᱟᱭ, ᱚᱠᱚᱭ ᱛᱟᱵᱚᱱ ᱢᱟᱱᱮ ᱰᱨᱟᱭᱵᱷᱟᱨᱚᱜᱼᱟᱭ, ᱟᱹᱰᱤ ᱜᱟᱱ ᱦᱚᱲ ᱱᱚᱰᱮ ᱠᱚ ᱩᱯᱚᱡᱩᱠᱛᱚᱜᱼᱟ᱾ ᱚᱱᱟ ᱠᱚ ᱠᱷᱟᱹᱛᱤᱨ ᱛᱮ ᱛᱮᱦᱮᱧ ᱱᱚᱣᱟ ᱵᱷᱚᱸᱡᱽ ᱠᱷᱮᱨᱣᱟᱲ ᱡᱩᱢᱤᱫ ᱜᱟᱶᱛᱟ ᱠᱷᱩᱞᱟᱹᱣ ᱟᱠᱟᱱᱟ᱾